ᱜᱟᱛᱮ ᱠᱚ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱟᱞᱮ ᱥᱮᱫ ᱫᱚ ᱫᱚᱢᱮ ᱫᱟᱜ ᱫᱟᱭ ᱛᱮᱦᱮᱧ ᱜᱟᱯᱟ ᱫᱚ, ᱵᱟᱝ, ᱜᱟᱯᱟ ᱫᱚ ᱵᱟᱹᱧ ᱵᱟᱲᱟᱭᱟ, ᱛᱮᱦᱮᱧ ᱟᱨ ᱦᱚᱞᱟ ᱫᱚ, ᱦᱚᱞᱟᱭ ᱫᱟᱜ ᱠᱟᱫᱟ, ᱛᱮᱦᱮᱧ ᱦᱚᱸ ᱥᱮᱛᱟᱜ ᱠᱷᱚᱱᱟᱜ ᱜᱮ ᱫᱟᱜ ᱫᱟᱭ᱾ ᱟᱨ ᱟᱞᱮ ᱫᱚ ᱱᱤᱛᱚᱜ ᱫᱚ ᱦᱩᱲᱩ ᱨᱚᱦᱚᱭ ᱞᱮ ᱪᱟᱞᱟᱜ ᱠᱟᱱᱟ᱾ ᱪᱮᱫ ᱞᱮᱠᱟ ᱦᱚᱞᱟ ᱯᱮ ᱧᱮᱞ ᱠᱟᱫᱟ ᱯᱮ ᱡᱮ ᱛᱚᱞᱟ ᱞᱮ ᱛᱩᱫ ᱦᱚᱴᱚ ᱠᱟᱫ ᱛᱟᱦᱮᱸᱫ, ᱵᱟᱞᱮ ᱨᱚᱦᱚᱭ ᱠᱟᱫ ᱛᱟᱦᱮᱸᱫ ᱞᱮ᱾ ᱛᱚ ᱛᱮᱦᱮᱧ ᱫᱚᱞᱮ ᱨᱚᱦᱚᱭ ᱞᱟᱹᱜᱤᱫ ᱞᱮ᱾ ᱟᱨ ᱢᱮᱨᱚᱢ ᱵᱷᱤᱲᱠᱟᱹᱣ ᱫᱟᱜ ᱫᱟ ᱥᱮᱛᱟᱜ ᱠᱷᱚᱱᱟᱜ ᱜᱮ, ᱢᱟᱱᱮ ᱡᱳᱨ ᱫᱚ ᱵᱟᱭ ᱫᱟᱜ ᱮᱫᱟ, ᱠᱟᱹᱴᱤᱡ ᱠᱟᱹᱴᱤᱡ ᱮ ᱫᱟᱜ ᱮᱫᱟ᱾ ᱛᱚ ᱪᱟᱞᱟᱜ ᱠᱟᱱᱟᱞᱮ, ᱟᱨ ᱞᱟᱦᱟ ᱥᱮᱫ ᱫᱚ ᱢᱟ ᱢᱮᱱᱟᱭᱟ, ᱢᱟ ᱛᱟᱲᱟᱢ ᱤᱫᱤᱭ ᱫᱟᱞᱤᱧ᱾ ᱟᱨ ᱛᱮᱦᱮᱧ ᱫᱚ ᱚᱱᱠᱟ ᱠᱷᱟᱹᱞᱤ ᱡᱟᱸᱜᱟ ᱛᱮ ᱪᱟᱞᱟᱜ ᱦᱩᱭᱩᱜ ᱠᱟᱱᱟ ᱞᱚᱥᱚᱫ ᱨᱮ᱾ ᱟᱵᱟᱨ ᱚᱱᱠᱟ ᱚᱲᱮ ᱚᱲᱮ ᱡᱟᱢᱟ ᱠᱚᱞᱮ ᱨᱚᱜ ᱵᱟᱲᱟ ᱠᱟᱫᱟ, ᱟᱨ ᱱᱚᱜᱼᱚᱭ ᱫᱟᱜ ᱯᱚᱨᱮ ᱚᱱᱠᱟ ᱠᱷᱮᱛ ᱨᱮ ᱱᱟᱥᱮ ᱱᱟᱥᱮ ᱫᱟᱜ ᱠᱟᱱᱟ᱾ ᱱᱚᱜᱼᱚᱭ ᱛᱟᱨᱟ ᱛᱤᱱᱟᱹᱜ ᱪᱮᱦᱨᱟ ᱧᱮᱞᱚᱜ ᱠᱟᱱᱟ᱾ ᱟᱹᱰᱤ ᱟᱭᱢᱟ ᱫᱤᱱ ᱯᱚᱨᱮ ᱫᱟᱜ ᱠᱟᱫᱟ᱾ ᱱᱚᱣᱟ ᱠᱚᱨᱮ ᱫᱚ ᱟᱞᱮ ᱫᱚ ᱢᱮᱨᱚᱢ ᱠᱚᱞᱮ ᱜᱩᱯᱤ ᱵᱟᱲᱟᱭᱮᱫ ᱠᱚ ᱛᱟᱦᱮᱸᱫ ᱞᱮ, ᱠᱤᱱᱛᱩ ᱟᱫᱚ ᱵᱟᱝ ᱜᱟᱱᱚᱜᱼᱟ ᱢᱮᱨᱚᱢ ᱠᱚ ᱰᱟᱝᱨᱤ ᱠᱚ ᱜᱩᱯᱤ ᱫᱚ᱾ ᱟᱨ ᱱᱤᱭᱟᱹ ᱚᱸᱰᱮ ᱢᱤᱫᱴᱟᱝ ᱠᱟᱠᱩᱭ ᱮᱱᱮᱡ ᱮᱫᱟ, ᱰᱟᱝᱨᱤ ᱪᱮᱫ ᱠᱚ ᱞᱟᱹᱭᱟ, ᱜᱩᱯᱤ ᱪᱟᱞᱟᱣ ᱠᱟᱛᱮ ᱮᱱᱮᱡ ᱟᱹᱪᱩᱨ ᱮᱫᱟᱭ ᱮᱠᱫᱚᱢ ᱠᱟᱹᱢᱤ ᱪᱟᱞᱟᱣ ᱵᱟᱹᱜᱤ ᱛᱮ᱾ ᱟᱢ ᱵᱟᱵᱟ ᱫᱚ ᱪᱮᱫ ᱵᱟᱭ ᱨᱚᱦᱚᱭ ᱫᱟ? ᱦᱮᱸ, ᱚᱠᱟᱨᱮ? ᱚ, ᱡᱟᱠ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱮ ᱜᱚ, ᱫᱮᱱ ᱢᱤᱫᱴᱟᱝ ᱵᱷᱤᱰᱤᱭᱳ ᱵᱟᱝ ᱫᱚᱧ ᱠᱚᱨᱟᱣ᱾ ᱞᱟ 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 ᱞᱟ᱾ ᱛᱤᱱᱟᱹᱜ ᱪᱮᱦᱨᱟ ᱫᱟᱜ ᱧᱮᱞᱚᱜ ᱠᱟᱱᱟ ᱮᱠᱫᱚᱢ, ᱟᱨ ᱡᱟᱸᱜᱟ ᱦᱚᱸ ᱛᱤᱱᱟᱹᱜ ᱪᱮᱦᱨᱟ ᱧᱮᱞᱚᱜ ᱠᱟᱱᱟ᱾ ᱢᱟ ᱛᱟᱦᱞᱮ ᱯᱩᱨᱟᱹ ᱞᱤᱧ ᱛᱟᱲᱟᱢ ᱠᱟᱫᱟ, ᱟᱨ ᱪᱷᱟᱛᱟ ᱫᱚ ᱯᱩᱨᱟᱹ ᱦᱚᱭ ᱚᱴᱟᱝ ᱮᱫᱟᱭ᱾ ᱳᱭ ᱛᱚᱨᱟ ᱪᱮᱫᱠᱟ ᱧᱮᱞᱚᱜ ᱠᱟᱱᱟ, ᱯᱩᱨᱟᱹ ᱯᱞᱟᱥᱴᱤᱠ ᱛᱮ᱾ ᱯᱩᱨᱟᱹ ᱩᱱᱠᱩ ᱴᱚᱢ ᱡᱮᱨᱤ ᱨᱮ ᱚᱱᱟ ᱴᱚᱢ ᱢᱤᱫᱴᱟᱝ ᱢᱤᱫ ᱫᱷᱟᱣ ᱥᱟᱡᱟᱣ ᱞᱮᱱᱟ ᱪᱮᱬᱮ, ᱚᱱᱮ ᱩᱱᱠᱩ ᱞᱮᱠᱟᱭ ᱧᱮᱞᱚᱜ ᱠᱟᱱᱟ ᱩᱱᱤ᱾ ᱤᱧ ᱦᱟᱸᱜ ᱠᱚ ᱴᱩᱯᱨᱤ ᱦᱚᱪᱚᱧᱟ ᱠᱚ ᱦᱟᱸᱜ, ᱠᱟᱨᱚᱱ ᱠᱷᱩᱝᱠᱩ ᱠᱟᱛᱮ ᱫᱚ ᱵᱟᱹᱧ ᱛᱩᱫ, ᱢᱟᱱᱮ ᱵᱟᱝ ᱜᱟᱱᱚᱜ ᱠᱟᱱᱟ᱾ ᱤᱧᱟᱹᱜ ᱠᱷᱟᱹᱞᱤ ᱵᱚᱦᱚᱜ ᱜᱮ ᱮᱥᱮᱫ ᱪᱟᱵᱟᱜ ᱠᱟᱱ ᱛᱤᱧᱟᱹ, ᱢᱮᱫ ᱠᱚ ᱡᱚᱛᱚ ᱮᱥᱮᱫ ᱪᱟᱵᱟᱜ ᱠᱟᱱ ᱛᱤᱧᱟᱹ᱾ ᱟᱣ, ᱚᱠᱟ ᱥᱮᱫ ᱛᱮᱞᱟᱝ ᱪᱟᱞᱟᱜᱼᱟ? ᱛᱚ ᱪᱚᱞᱚ, ᱨᱚᱦᱚᱭ ᱪᱟᱞᱟᱣ ᱦᱩᱭ ᱞᱮᱱ ᱜᱮ ᱪᱮ᱾ ᱟᱫᱚ ᱟᱯᱮ ᱦᱚᱸ ᱨᱚᱦᱚᱭ ᱯᱮ ᱫᱚᱢᱮ, ᱤᱧ ᱞᱮᱠᱟ ᱠᱷᱟᱫᱽ ᱵᱟᱫᱽ ᱠᱷᱟᱫᱽ ᱵᱟᱫᱽ᱾ ᱤᱧ ᱫᱩᱧ ᱨᱚᱦᱚᱭ ᱜᱮᱭᱟ ᱫᱚᱢᱮ ᱜᱮ᱾ ᱟᱹᱪᱩᱨᱚᱜ ᱢᱮ᱾ ᱚᱠᱟ ᱥᱮᱫ ᱟᱹᱪᱩᱨᱚᱜᱼᱟ? ᱟᱹᱪᱩᱨᱚᱜ ᱢᱮ᱾ ᱜᱟᱹᱰᱤ ᱨᱮ ᱫᱟᱜ ᱵᱟᱝ ᱛᱟᱦᱮᱸ ᱠᱟᱱᱟ, ᱟᱨ ᱱᱚᱜᱼᱚᱭ ᱱᱤᱛᱚᱜ ᱫᱚ ᱯᱮᱨᱮᱡ ᱠᱟᱱᱟ᱾ ᱞᱟᱦᱟ ᱛᱮᱫᱚ ᱱᱚᱸᱰᱮ ᱫᱚ ᱤᱭᱟᱹ ᱛᱟᱦᱮᱸᱫ ᱞᱮ, ᱛᱩᱯᱩᱱ ᱛᱟᱦᱮᱸᱫ ᱞᱮ, ᱱᱚᱸᱰᱮᱱᱟᱜ ᱫᱟᱜ ᱞᱮ ᱧᱩᱭ ᱛᱟᱦᱮᱸᱫ ᱞᱟᱦᱟ ᱛᱮᱫᱚ, ᱥᱮᱫᱟᱭ ᱟᱨᱠᱤ, ᱟᱹᱰᱤ ᱥᱮᱫᱟᱭ᱾ ᱵᱟᱵᱟ ᱛᱚ, ᱫᱟᱫᱩ ᱛᱟᱠᱚ ᱟᱢᱚᱞ ᱨᱮ, ᱦᱟᱲᱟᱢᱵᱟ ᱛᱟᱠᱚ ᱟᱢᱚᱞ ᱨᱮ᱾ ᱛᱚᱨᱟ ᱵᱟᱨᱭᱟ ᱢᱟᱢᱤ ᱜᱚᱲᱚᱢ ᱛᱟᱹᱠᱤᱱ ᱱᱚᱸᱰᱮ ᱠᱤᱱ ᱫᱷᱩᱨᱟᱹᱣ ᱠᱟᱱᱟ ᱠᱤᱱ ᱠᱟᱹᱢᱤ᱾ ᱛᱚᱞᱟ ᱠᱤᱱ ᱛᱩᱫ ᱮᱫᱟ ᱠᱤᱱ᱾ ᱛᱚᱞᱟ ᱵᱤᱱ ᱛᱩᱫ ᱮᱫᱟ? ᱪᱮᱫ ᱱᱟ? ᱛᱚᱞᱟ ᱵᱤᱱ ᱛᱩᱫ ᱮᱫᱟ? ᱛᱤᱱᱟᱹᱜ ᱜᱟᱱ ᱵᱤᱱ ᱛᱩᱫ ᱠᱮᱫᱟ? ᱦᱮᱸ, ᱤᱱᱟᱹᱜ ᱜᱟᱱ ᱢᱟᱛᱨᱚ, ᱩᱱ ᱨᱮᱵᱤᱱ ᱦᱮᱡ ᱟᱠᱟᱱ᱾ ᱦᱮᱸ, ᱫᱚᱢᱮ᱾ ᱟᱨ ᱱᱩᱭ ᱫᱚ ᱪᱮᱫ ᱠᱟᱭ ᱜᱷᱩᱸᱜᱩ ᱠᱟᱱᱟ? ᱡᱚᱛᱚ ᱫᱚ ᱜᱩᱲᱭᱟᱹ ᱪᱟᱵᱟ ᱟᱠᱟᱱ ᱛᱟᱭᱟ᱾ ᱦᱮᱸ, ᱫᱷᱩᱨᱟᱹᱜ ᱠᱟᱹᱱᱟᱹᱧ, ᱱᱚᱣᱟ ᱠᱤᱱ ᱫᱚᱦᱚ ᱦᱚᱴᱚ ᱠᱟᱜ ᱞᱮᱜᱮ᱾ ᱟᱣ, ᱟᱣ, ᱤᱧ ᱦᱚᱸ ᱚᱴᱟᱝᱚᱜ ᱠᱟᱱᱟ, ᱤᱧ ᱦᱚᱸ ᱚᱴᱟᱝᱚᱜ ᱠᱟᱹᱱᱟᱹᱧ ᱱᱟ᱾ ᱥᱮᱴᱮᱨ ᱠᱟᱫᱟᱞᱮ ᱠᱷᱮᱛ, ᱟᱨ ᱱᱤᱛᱚᱜ ᱫᱚ ᱨᱚᱦᱚᱭ ᱦᱩᱭᱩᱜᱼᱟ᱾ ᱱᱚᱜᱼᱚᱭ ᱦᱚᱞᱟᱱᱟᱜ ᱠᱷᱮᱛ ᱚᱱᱠᱟ ᱠᱚ ᱤᱭᱟᱹ ᱠᱟᱫᱟ ᱠᱚ, ᱥᱤ ᱠᱟᱫᱟ ᱠᱚ, ᱦᱩᱭ ᱠᱟᱱᱟ᱾ ᱛᱮᱦᱮᱧ ᱫᱚ ᱥᱩᱫᱷᱩ ᱨᱚᱦᱚᱭ ᱞᱮᱠᱷᱟᱱ ᱜᱮ᱾ ᱛᱮᱦᱮᱧ ᱫᱚ ᱥᱩᱫᱷᱩ ᱵᱟᱨᱭᱟ, ᱱᱚᱣᱟᱴᱟᱜ ᱠᱷᱮᱛ ᱞᱮ ᱨᱚᱦᱚᱭᱟ ᱟᱨ ᱚᱱᱟᱴᱟᱜ ᱠᱷᱮᱛ ᱞᱮ ᱨᱚᱦᱚᱭᱟ, ᱵᱮᱥ᱾ ᱟᱨ ᱛᱮᱦᱮᱧ ᱫᱚ ᱪᱷᱩᱴᱤ, ᱤᱧ ᱫᱚ ᱵᱟᱨ ᱯᱟᱹᱦᱤ ᱠᱟᱛᱮ ᱤᱧ ᱨᱚᱦᱚᱭᱟ᱾ ᱟᱨ ᱢᱤᱫ ᱜᱟᱱᱰᱟ ᱛᱚᱞᱟᱧ ᱛᱩᱫᱟ ᱟᱨ ᱚᱲᱟᱜ ᱤᱧ ᱪᱟᱞᱟᱜᱼᱟ, ᱤᱧ ᱫᱚ ᱜᱚᱜᱚᱭ ᱞᱟᱹᱭ ᱠᱟᱫᱤᱧᱟ᱾ ᱵᱟᱨ ᱯᱟᱹᱦᱤ ᱠᱟᱛᱮ ᱫᱚ ᱵᱟᱝ, ᱵᱟᱨ ᱯᱟᱹᱦᱤᱧ ᱨᱚᱦᱚᱭᱟ᱾ ᱦᱮᱸ, ᱵᱟᱨ ᱯᱟᱹᱦᱤᱧ ᱨᱚᱦᱚᱭᱟ᱾ ᱱᱚᱣᱟᱴᱟᱜ ᱠᱷᱮᱛ ᱨᱮ ᱢᱤᱫ ᱯᱟᱹᱦᱤ, ᱱᱚᱣᱟᱴᱟᱜ ᱠᱷᱮᱛ ᱨᱮ ᱢᱤᱫ ᱯᱟᱹᱦᱤ᱾ ᱟᱨ ᱢᱤᱫ ᱜᱟᱱᱰᱟ ᱛᱚᱞᱟᱧ ᱛᱩᱫᱟ, ᱱᱚᱣᱟᱴᱟᱜ ᱨᱮ ᱞᱟᱹᱜᱤᱫ ᱵᱟᱨ ᱟᱹᱴᱤ, ᱟᱨ ᱱᱚᱣᱟᱴᱟᱜ ᱨᱮ ᱵᱟᱨ ᱟᱹᱴᱤ᱾ ᱟᱨ ᱚᱲᱟᱜ ᱤᱧ ᱪᱟᱞᱟᱜᱼᱟ᱾ ᱟᱨ 500 ᱴᱟᱠᱟ ᱦᱚᱸ ᱤᱢᱟᱹᱧᱟᱭ ᱞᱟᱹᱭ ᱠᱟᱫᱟᱭ᱾ ᱢᱟᱱᱮ ᱤᱧ ᱫᱚ ᱢᱩᱱᱤᱥ ᱠᱟᱹᱱᱟᱹᱧ ᱟᱨᱠᱤ᱾ ᱟᱨ ᱦᱟᱹᱱᱤ ᱛᱚᱨᱟ ᱦᱚᱯᱚᱱ ᱴᱟᱜ, ᱩᱱᱤ ᱪᱮᱫᱠᱟ ᱧᱮᱞᱚᱜ ᱠᱟᱱᱟ? ᱤᱧ ᱪᱮᱫᱠᱟ ᱧᱮᱞᱚᱜ ᱠᱟᱱᱟ? ᱠᱟᱹᱴᱤᱡ ᱨᱮ ᱱᱚᱝᱠᱟ ᱫᱚᱢᱮ ᱯᱞᱟᱥᱴᱤᱠ ᱛᱮᱞᱮ ᱴᱩᱯᱨᱤᱜ ᱛᱟᱦᱮᱸᱫ, ᱠᱤᱱᱛᱩ ᱠᱚᱠᱷᱚᱱᱳ ᱵᱟᱝ ᱢᱚᱱᱮ ᱦᱩᱭ ᱠᱟᱱ ᱛᱟᱦᱮᱸᱫ ᱡᱮ ᱦᱟᱨᱟ ᱠᱟᱛᱮ ᱱᱚᱝᱠᱟ ᱴᱩᱯᱨᱤ ᱦᱩᱭᱩᱜᱼᱟ᱾ ᱟᱫᱚ ᱤᱧ ᱜᱚᱜᱚᱭ ᱴᱩᱯᱨᱤ ᱦᱚᱪᱚ ᱠᱟᱫᱤᱧᱟ ᱡᱟᱛᱮ ᱵᱚᱦᱚᱜ ᱵᱟᱝ ᱞᱚᱦᱚᱫᱚᱜ ᱢᱟ᱾ ᱛᱚ ᱜᱚᱴᱟ ᱞᱚᱦᱚᱫᱚᱜ ᱢᱮ, ᱵᱚᱦᱚᱜ ᱫᱚ ᱟᱞᱚᱢ ᱞᱚᱦᱚᱫᱚᱜᱼᱟ, ᱵᱟᱠᱷᱟᱡ ᱩᱵ ᱵᱟᱝ ᱨᱚᱦᱚᱲᱚᱜᱼᱟ᱾ ᱛᱚ ᱪᱮᱫᱠᱟ ᱧᱮᱞᱚᱜ ᱠᱟᱱᱟ? ᱤᱧᱟᱹᱜ ᱵᱟᱝ ᱫᱚ ᱵᱚᱦᱚᱜ ᱜᱮ ᱦᱚᱯᱚᱱ ᱛᱤᱧ, ᱵᱟᱝ ᱫᱚ ᱪᱮᱫ, ᱤᱧᱟᱹᱜ ᱢᱮᱫᱦᱟ ᱜᱮ ᱮᱥᱮᱫᱚᱜ ᱠᱟᱱ ᱛᱤᱧᱟᱹ᱾ ᱫᱟᱜ ᱯᱷᱩᱲ ᱠᱟᱜ ᱠᱟᱱᱟ᱾ ᱱᱚᱣᱟᱴᱟᱜ ᱠᱷᱮᱛ ᱨᱮᱫᱚ ᱫᱚᱢᱮ ᱫᱟᱜ ᱠᱟᱱᱟ, ᱚᱱᱟ ᱦᱚᱛᱮᱡ ᱛᱮ ᱫᱟᱜ ᱮ ᱤᱭᱟᱹ ᱠᱟᱜ ᱠᱟᱱᱟ, ᱯᱷᱩᱲ ᱠᱟᱜ ᱠᱟᱱᱟᱭ᱾ ᱦᱮ ᱜᱟᱭᱤᱥ, ᱤᱧᱟᱹᱜ ᱢᱮᱫᱦᱟ ᱧᱮᱞ ᱠᱟᱛᱮ ᱟᱹᱰᱤ ᱦᱚᱲ ᱜᱮ ᱫᱚᱢᱮ ᱞᱟᱸᱫᱟ ᱥᱟᱱᱟᱭᱮᱫ ᱯᱮᱭᱟ ᱱᱤᱥᱪᱳᱭ, ᱠᱤᱱᱛᱩ ᱠᱤᱪᱷᱩ ᱠᱚᱨᱟᱨ ᱵᱟᱹᱱᱩᱜᱼᱟ᱾ ᱢᱟᱱᱮ ᱮᱱᱟᱱ ᱠᱷᱚᱱᱟᱜ ᱮᱛᱚ ᱫᱟᱜ ᱮ ᱡᱚᱨᱚᱭᱮᱫᱟ, ᱮᱛᱚ ᱫᱚ ᱵᱟᱝ, ᱢᱟᱱᱮ ᱠᱟᱹᱴᱤᱡ ᱠᱟᱹᱴᱤᱡ ᱜᱮ ᱡᱚᱨᱚᱭᱮᱫᱟ, ᱠᱤᱱᱛᱩ ᱞᱚᱦᱚᱫ ᱟᱹᱱᱤᱡ ᱠᱟᱱᱟ ᱟᱨᱠᱤ᱾ ᱛᱚ ᱚᱱᱟ ᱦᱚᱛᱮᱡ ᱛᱮ ᱛᱚᱞᱟ ᱛᱩᱫ ᱦᱩᱭᱩᱜ ᱠᱟᱱ ᱛᱟᱦᱮᱸ, ᱚᱱᱟ ᱦᱚᱛᱮᱡ ᱛᱮ ᱜᱚᱜᱚ ᱚᱱᱟ ᱠᱚ ᱛᱚᱞ ᱵᱟᱲᱟ ᱟᱠᱟᱫᱤᱧᱟᱭ, ᱡᱷᱩᱢᱠᱟᱹ, ᱛᱟᱨᱯᱚᱨᱮ ᱯᱞᱟᱥᱴᱤᱠ, ᱠᱟᱨᱚᱱ ᱦᱚᱲᱢᱚ ᱞᱚᱦᱚᱫᱚᱜ ᱠᱟᱱ ᱛᱤᱧᱟᱹ ᱚᱱᱟ ᱦᱚᱛᱮᱡ ᱛᱮ᱾ ᱛᱚ ᱢᱟᱭ ᱢᱤᱛᱟᱹᱧ ᱠᱟᱱᱟ, ᱞᱟᱹᱭᱫᱟᱭ ᱴᱷᱟᱱᱰᱟ ᱞᱟᱜᱟᱣ ᱟᱢᱟ ᱵᱟᱠᱷᱟᱱ ᱫᱚ, ᱟᱨ ᱦᱚᱭ ᱦᱚᱸᱭ ᱦᱚᱭᱮᱫ ᱜᱮᱭᱟ ᱫᱚᱢᱮ, ᱛᱚ ᱚᱱᱟ ᱦᱚᱛᱮᱡ ᱛᱮ ᱟᱫᱚ ᱢᱟᱭ ᱞᱟᱹᱭᱫᱟ ᱜᱷᱩᱸᱜᱩ ᱠᱚᱜ ᱢᱮ, ᱵᱟᱠᱷᱟᱱ ᱫᱚ ᱜᱚᱴᱟ ᱦᱚᱲᱢᱚ ᱞᱚᱦᱚᱫ ᱞᱮᱱᱠᱷᱟᱱ ᱨᱩᱣᱟᱹ ᱧᱟᱢ ᱢᱮᱭᱟ᱾ ᱛᱚ ᱚᱱᱟ ᱦᱚᱛᱮᱡ ᱛᱮ ᱜᱷᱩᱸᱜᱩ ᱦᱚᱸᱭ ᱜᱷᱩᱸᱜᱩ ᱠᱟᱫᱤᱧᱟ᱾ ᱟᱨ ᱱᱤᱛᱚᱜ ᱫᱚ ᱪᱷᱟᱛᱟ ᱦᱚᱸᱧ ᱪᱷᱟᱛᱟ ᱟᱠᱟᱱᱟ, ᱠᱟᱨᱚᱱ ᱯᱷᱳᱱ ᱞᱚᱦᱚᱫᱚᱜ ᱠᱟᱱᱟ, ᱟᱫᱚ ᱚᱱᱟ ᱦᱚᱛᱮᱡ ᱛᱮ ᱪᱷᱟᱛᱟ ᱠᱟᱛᱮᱧ ᱥᱟᱵ ᱠᱟᱫᱟ᱾ ᱛᱚ ᱡᱟᱠ ᱜᱮ, ᱢᱟ ᱛᱟᱹᱠᱤᱱ ᱛᱚ ᱨᱚᱦᱚᱭ ᱞᱟᱹᱜᱤᱫ ᱛᱳᱲᱡᱳᱲ ᱠᱤᱱ ᱫᱷᱩᱨᱟᱹᱣ ᱠᱟᱱᱟ ᱠᱤᱱ᱾ ᱛᱳᱲᱡᱳᱲ ᱢᱟᱱᱮ ᱪᱮᱫᱠᱟ, ᱵᱟᱵᱮᱨ ᱠᱤᱱ ᱴᱟᱱᱟᱣ ᱫᱟᱠᱤᱱ᱾ ᱟᱞᱮ ᱫᱚ ᱛᱤᱥ ᱦᱚᱸ ᱵᱟᱵᱮᱨ ᱛᱮᱫᱚ ᱵᱟᱞᱮ ᱨᱚᱦᱚᱭ ᱵᱟᱲᱟ ᱠᱟᱫᱟ᱾ ᱢᱟ ᱦᱟᱸᱰᱮ ᱢᱟᱢᱟᱭ ᱛᱟᱠᱚ ᱠᱚ ᱨᱚᱦᱚᱭ ᱠᱟᱫᱟ ᱠᱚ, ᱠᱟᱠᱤ ᱛᱟᱠᱚ, ᱚᱸᱰᱮ ᱠᱟᱠᱟ ᱚᱱᱠᱟ ᱵᱟᱵᱮᱨᱮ ᱴᱟᱱᱟᱣ ᱛᱟᱦᱮᱸᱫ, ᱟᱞᱮ ᱞᱮ ᱨᱚᱦᱚᱭ ᱛᱟᱦᱮᱸᱫ ᱞᱮ᱾ ᱛᱚ ᱚᱸᱰᱮ ᱢᱟᱢᱟ ᱚᱲᱟᱜ ᱨᱮ ᱚᱱᱠᱟ ᱠᱚ ᱨᱚᱦᱚᱭ ᱠᱟᱫᱟ᱾ ᱛᱚ ᱢᱟ ᱫᱚ ᱚᱱᱟ ᱫᱚ ᱱᱤᱭᱟᱹ ᱵᱟᱨ ᱫᱚ ᱥᱮᱬᱟ ᱟᱹᱜᱩ ᱠᱟᱫᱟᱭ, ᱛᱚ ᱚᱱᱟᱜᱮ ᱞᱟᱹᱭᱫᱟᱭ ᱟᱵᱚ ᱦᱚᱸ ᱵᱟᱵᱮᱨ ᱴᱟᱸᱜᱟᱣ ᱠᱟᱛᱮ ᱵᱚᱱ ᱨᱚᱦᱚᱭᱟ᱾ ᱵᱟᱝᱢᱟ ᱵᱟᱵᱮᱨ ᱴᱟᱸᱜᱟᱣ ᱠᱟᱛᱮ ᱨᱚᱦᱚᱭ ᱞᱮᱠᱷᱟᱱ ᱫᱚ, ᱢᱟᱱᱮ ᱡᱟᱦᱟᱸ ᱛᱚᱞᱟ ᱟᱨᱠᱤ, ᱛᱚᱞᱟ ᱦᱚᱸ ᱠᱚᱢ ᱞᱟᱜᱟᱜᱼᱟ ᱟᱨ ᱧᱮᱞ ᱛᱮᱦᱚᱸ ᱪᱚᱨᱚᱠ ᱧᱮᱞᱚᱜᱼᱟ, ᱥᱚᱡᱷᱮ ᱥᱚᱡᱷᱮᱢ ᱨᱚᱦᱚᱭᱟ ᱛᱚ᱾ ᱛᱚ ᱦᱟᱯᱮ ᱚᱱᱟᱜᱤᱧ ᱩᱫᱩᱜ ᱟᱯᱮ ᱠᱟᱱᱟ ᱪᱮᱫᱠᱟ ᱵᱟᱵᱮᱨ ᱠᱚ ᱴᱟᱸᱜᱟᱣ ᱠᱟᱫᱟ ᱠᱚ᱾ ᱱᱚᱜᱼᱚᱭ ᱢᱟᱯ ᱟᱠᱟᱫ ᱠᱚ, ᱚᱱᱠᱟ ᱢᱟᱯ ᱠᱟᱛᱮ ᱩᱱᱠᱩ ᱠᱤᱱ ᱴᱟᱸᱜᱟᱣ ᱟᱹᱜᱩ ᱠᱟᱫᱟ᱾ ᱱᱚᱜᱼᱚᱭ ᱚᱱᱠᱟᱛᱮ ᱯᱩᱨᱟᱹ ᱵᱟᱵᱮᱨ ᱪᱟᱞᱟᱣ ᱠᱟᱱᱟ᱾ ᱟᱨ ᱦᱟᱱᱮ ᱦᱟᱱᱠᱤᱱ ᱦᱟᱸᱰᱮ ᱢᱟ ᱫᱚ ᱚᱱᱮ ᱨᱚᱦᱚᱭᱮ ᱫᱷᱩᱨᱟᱹᱣ ᱠᱟᱱᱟᱭ, ᱮᱛᱚᱦᱚᱵ ᱠᱟᱫᱟᱭ ᱟᱨᱠᱤ ᱨᱚᱦᱚᱭ᱾ ᱟᱨ ᱦᱚᱯᱚᱱᱴᱟᱜ ᱫᱚ ᱟᱨᱚ ᱵᱟᱵᱮᱨᱮ ᱴᱟᱸᱜᱟᱣ ᱮᱫᱟ, ᱠᱟᱨᱚᱱ ᱡᱮᱦᱮᱛᱩ ᱯᱮ ᱦᱚᱲᱚᱜ ᱟᱞᱮ, ᱛᱚ ᱚᱱᱟ ᱦᱚᱛᱮᱡ ᱛᱮ ᱯᱮᱭᱟ ᱦᱚᱨᱟ ᱜᱮ ᱤᱭᱟᱹ ᱦᱩᱭᱩᱜᱼᱟ, ᱨᱚᱦᱚᱭ ᱦᱩᱭᱩᱜᱼᱟ᱾ ᱟᱨ ᱚᱸᱰᱮ ᱫᱚ ᱠᱟᱹᱴᱤᱡ ᱮᱰᱡᱟᱥᱴ ᱦᱩᱭᱩᱜᱼᱟ, ᱠᱟᱨᱚᱱ ᱚᱸᱰᱮ ᱫᱚ ᱠᱟᱹᱴᱤᱡ ᱟᱲᱮ ᱚᱱᱠᱟ ᱵᱟᱠᱲᱩᱡ ᱧᱚᱜ ᱜᱮᱭᱟ ᱛᱚ, ᱛᱚ ᱚᱱᱟ ᱦᱚᱛᱮᱡ ᱛᱮ ᱚᱸᱰᱮ ᱫᱚ ᱠᱟᱹᱴᱤᱡ ᱢᱟᱱᱮ ᱵᱟᱨ ᱯᱮ ᱫᱷᱟᱣ ᱫᱷᱚᱨᱮ ᱦᱚᱭᱛᱳ ᱨᱚᱦᱚᱭ ᱦᱩᱭᱩᱜᱼᱟ ᱦᱟᱸᱜ᱾ ᱟᱨ ᱱᱚᱛᱮ ᱫᱚ ᱟᱫᱚ ᱥᱚᱢᱟᱱ ᱥᱚᱢᱟᱱ ᱜᱮ ᱨᱚᱦᱚᱭ ᱦᱩᱭᱩᱜᱼᱟ᱾ ᱱᱤᱛᱚᱜ ᱦᱚᱯᱚᱱᱴᱟ ᱦᱟᱸᱜ ᱟᱹᱜᱩᱭᱮᱫᱟᱭ ᱱᱚᱛᱮ ᱵᱟᱵᱮᱨ ᱦᱟᱸᱜ᱾ ᱱᱤᱛᱚᱜ ᱦᱚᱯᱚᱱᱴᱟᱭ ᱟᱹᱜᱩ ᱠᱮᱫᱟ ᱵᱟᱵᱮᱨ᱾ ᱱᱤᱛᱚᱜ ᱱᱚᱰᱮ ᱦᱟᱸᱜ, ᱥᱚᱨᱤ, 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 ᱤᱧ ᱜᱤᱧ ᱧᱩᱨᱩᱜ ᱠᱟᱱ ᱛᱟᱦᱮᱸᱧ, ᱱᱚᱸᱰᱮ ᱠᱷᱚᱱᱤᱧ ᱧᱩᱨᱩᱜ ᱠᱟᱹᱱᱟᱹᱧ᱾ ᱱᱤᱛᱚᱜ ᱱᱚᱰᱮ ᱟᱨᱚ ᱵᱤᱫ ᱠᱟᱜᱼᱟᱭ ᱦᱟᱸᱜ, ᱚᱸᱰᱮ ᱢᱟᱯᱟᱭ᱾ ᱟᱵᱚᱣᱟᱜ ᱠᱷᱮᱛ ᱜᱮ ᱵᱟᱸᱠᱟ ᱜᱮᱭᱟ ᱥᱮ ᱠᱚᱱᱰᱟ ᱵᱟᱝ? ᱪᱮᱫᱟᱜ ᱱᱚᱛᱮ ᱫᱚ ᱚᱥᱟᱨ ᱜᱮ ᱧᱮᱞᱚᱜ ᱠᱟᱱᱟ, ᱱᱚᱛᱮ ᱫᱚ ᱱᱟᱱᱦᱟ ᱜᱮ ᱧᱮᱞᱚᱜ ᱠᱟᱱᱟ ᱠᱤᱱᱛᱩ᱾ ᱚᱱᱛᱮ ᱫᱚ ᱱᱟᱱᱦᱟ ᱜᱮ ᱧᱮᱞᱚᱜ ᱠᱟᱱᱟ, ᱱᱚᱛᱮ ᱫᱚ ᱚᱥᱟᱨ ᱜᱮ ᱧᱮᱞᱚᱜ ᱠᱟᱱᱟ᱾ ᱦᱩᱭᱱᱟ, ᱵᱟᱵᱮᱨ ᱴᱟᱱᱟᱣ ᱦᱩᱭᱱᱟ, ᱫᱟᱫᱟ ᱫᱚ ᱨᱚᱦᱚᱭ ᱨᱮ ᱟᱬᱜᱚᱱ ᱦᱩᱭᱩᱜᱼᱟ᱾ ᱤᱧ ᱫᱚ ᱫᱚᱢᱮ ᱥᱯᱤᱰ ᱫᱚ ᱵᱟᱹᱧ ᱨᱚᱦᱚᱭ ᱫᱟᱲᱮᱭᱟᱜᱼᱟ, ᱥᱮ ᱛᱚᱞᱟ ᱦᱚᱸ ᱠᱷᱩᱵ ᱫᱚ ᱵᱟᱹᱧ ᱛᱩᱫ ᱫᱟᱲᱮᱭᱟᱜᱼᱟ᱾ ᱮᱠᱪᱩᱭᱮᱞᱤ ᱱᱚᱣᱟ ᱠᱚᱫᱚ ᱠᱟᱹᱢᱤ ᱠᱟᱨᱮ ᱛᱟᱦᱮᱸ, ᱚᱠᱟ ᱵᱚᱪᱷᱚᱨᱮᱢ ᱠᱟᱹᱢᱤᱭᱟ, ᱚᱠᱟ ᱵᱚᱪᱷᱚᱨ ᱵᱟᱢ ᱠᱟᱹᱢᱤᱭᱟ, ᱟᱨ ᱪᱮᱫ ᱦᱩᱭᱩᱜᱼᱟ᱾ ᱛᱚ ᱦᱮᱸ, ᱱᱤᱭᱟᱹ ᱫᱚ ᱴᱷᱤᱠ, ᱛᱩᱫ ᱨᱚᱦᱚᱭ ᱤᱧ ᱠᱩᱥᱤᱭᱟᱜ ᱟᱹᱧ, ᱠᱟᱹᱢᱤ ᱠᱚ ᱵᱟᱹᱧ ᱟᱥᱠᱮᱛᱚᱜ ᱟᱹᱧ᱾ ᱱᱚᱣᱟ ᱫᱚ ᱢᱟᱱᱮ ᱤᱧᱟᱹᱜ ᱠᱟᱛᱷᱟ ᱤᱧ ᱛᱮᱜᱮᱧ ᱞᱟᱹᱭᱫᱟ, ᱱᱚᱣᱟ ᱫᱚ ᱵᱟᱝ ᱴᱷᱤᱠ, ᱠᱤᱱᱛᱩ ᱥᱟᱹᱨᱤ ᱫᱚ ᱥᱟᱹᱨᱤ ᱜᱮ, ᱤᱧ ᱫᱚ ᱠᱷᱩᱵ ᱮᱠᱴᱟ ᱠᱟᱹᱢᱤ ᱠᱚᱫᱚ ᱵᱟᱹᱧ ᱟᱥᱠᱮᱛᱚᱜᱼᱟ᱾ ᱦᱮᱸ, ᱥᱤᱛᱩᱝ ᱞᱮᱠᱷᱟᱱ ᱛᱷᱚᱲᱟᱧ ᱟᱥᱠᱮᱛᱚᱜ ᱟᱹᱧ, ᱠᱟᱨᱚᱱ ᱥᱤᱛᱩᱝ ᱫᱚ ᱫᱚᱢᱮ ᱠᱚᱥᱴᱚ ᱜᱤᱧ ᱟᱹᱭᱠᱟᱹᱣᱟᱹᱧ, ᱟᱨ ᱵᱚᱦᱚᱜ ᱠᱚ ᱟᱹᱪᱩᱨᱚᱜ ᱛᱤᱧᱟᱹ, ᱛᱚ ᱚᱱᱟᱛᱮ ᱟᱹᱰᱤᱧ ᱵᱚᱛᱚᱨᱟ᱾ ᱛᱚ ᱡᱟᱜᱮ ᱱᱤᱛᱚᱜ ᱫᱚᱞᱮ ᱨᱚᱦᱚᱭ ᱞᱟᱹᱜᱤᱫ ᱞᱮ, ᱟᱨ ᱱᱤᱛᱚᱜ ᱫᱚ ᱤᱧ ᱦᱚᱸ ᱨᱚᱦᱚᱭ ᱨᱮ ᱟᱬᱜᱚ ᱞᱟᱜᱟᱣ ᱤᱧᱟ᱾ ᱟᱨ ᱪᱮᱫᱠᱟ ᱦᱚᱭ ᱫᱟᱭ, ᱱᱚᱣᱟ ᱪᱷᱟᱛᱟ ᱥᱚᱢᱮᱛ ᱤᱧ ᱦᱚᱸ ᱟᱞᱚᱭ ᱦᱚᱭ ᱚᱴᱟᱝ ᱤᱫᱤᱧ ᱢᱟᱭ ᱮᱠᱫᱚᱢ᱾ ᱛᱚ ᱡᱟᱠ ᱜᱮ, ᱪᱚᱞᱚ ᱨᱚᱦᱚᱭ ᱦᱩᱭ ᱞᱮᱱ ᱜᱮ᱾ ᱱᱤᱛᱚᱜ ᱟᱵᱚ ᱠᱚ ᱛᱟᱞᱟᱛᱮ ᱨᱚᱦᱚᱭ ᱞᱟᱹᱜᱤᱫ ᱟᱬᱜᱚᱱ ᱠᱟᱱᱟ ᱢᱤᱥ ᱵᱤᱱᱟ ᱯᱟᱱᱤ ᱴᱩᱰᱩ᱾ ᱚᱨᱚᱯ ᱤᱧ ᱥᱟᱸᱡᱽᱞᱤ ᱟᱭᱳ ᱵᱟᱭ ᱵᱟᱛᱟᱣᱟ, ᱱᱤᱛᱚᱜ ᱫᱚ ᱟᱬᱜᱚᱱ ᱜᱮᱭᱟ ᱱᱚᱜᱼᱚᱭ᱾ ᱟᱬᱜᱚᱭᱱᱟᱭ ᱥᱯᱟᱭᱰᱟᱨᱢᱮᱱ᱾ ᱥᱮᱛᱟᱜ ᱠᱷᱚᱱᱟᱜ ᱫᱟᱜ ᱮ ᱡᱚᱨᱚᱭᱮᱫᱟ, ᱱᱚᱜᱼᱚᱭ ᱱᱤᱛᱚᱜ ᱦᱚᱸᱭ ᱫᱟᱜ ᱮᱫ ᱜᱮᱭᱟᱭ᱾ ᱟᱨ ᱱᱚᱜᱼᱚᱭ ᱛᱟᱦᱞᱮ ᱟᱞᱮᱭᱟᱜ ᱨᱚᱦᱚᱭ ᱠᱷᱮᱛ, ᱪᱮᱫ ᱠᱚ ᱞᱟᱹᱭᱟ, ᱡᱟᱦᱟᱸᱴᱟᱜ ᱠᱷᱮᱛ, ᱡᱟᱦᱟᱸᱴᱟᱜ ᱦᱚᱨᱟ ᱜᱮ ᱠᱟᱹᱴᱤᱡ ᱵᱟᱸᱠᱟ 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 ᱯᱮ ᱧᱮᱞ ᱮᱫᱟ, ᱵᱟᱸᱠᱟ ᱰᱷᱮᱠᱟ ᱵᱟᱸᱠᱟ ᱰᱷᱮᱠᱟ, ᱚᱱᱟᱴᱟᱜ ᱜᱮ ᱤᱧᱤᱧ ᱨᱚᱦᱚᱭ ᱠᱟᱫᱟ᱾ ᱢᱟᱱᱮ ᱡᱟᱦᱟᱸ ᱫᱚ ᱮᱠᱫᱚᱢ ᱥᱚᱡᱷᱮ ᱧᱮᱞᱚᱜ ᱠᱟᱱᱟ, ᱚᱱᱟ ᱫᱚ ᱢᱟ ᱛᱟᱠᱚ ᱠᱚ ᱨᱚᱦᱚᱭ ᱠᱟᱫᱟ, ᱟᱨ ᱡᱟᱦᱟᱸ ᱜᱮ ᱤᱧ ᱢᱟᱱᱮ ᱵᱟᱸᱠᱟ ᱵᱟᱸᱠᱟ ᱧᱮᱞᱚᱜ ᱠᱟᱱᱟ, ᱚᱱᱟ ᱜᱮ ᱤᱧᱤᱧ ᱨᱚᱦᱚᱭ ᱠᱟᱫᱟ᱾ ᱚᱱᱟᱴᱟᱜ ᱦᱚᱨᱟ ᱤᱧᱤᱧ ᱨᱚᱦᱚᱭ ᱠᱟᱫᱟ, ᱚᱸᱰᱮ ᱱᱚᱜᱼᱚᱭ ᱡᱟᱦᱟᱸ ᱱᱚᱣᱟ ᱵᱟᱸᱠᱟ ᱵᱟᱸᱠᱟ ᱜᱮᱭᱟ᱾ ᱟᱨ ᱱᱚᱜᱼᱚᱭ ᱚᱸᱰᱮ, ᱱᱚᱜᱼᱚᱭ ᱚᱸᱰᱮ ᱫᱚ ᱮᱠᱫᱚᱢ ᱜᱮ ᱨᱚᱦᱚᱭ ᱠᱟᱫᱟ᱾ ᱯᱨᱚ ᱪᱟᱹᱥᱤ ᱢᱟ ᱵᱟᱝ ᱠᱟᱹᱱᱟᱹᱧ, ᱛᱚ ᱪᱮᱥᱴᱟᱭᱮᱫᱟᱹᱧ, ᱪᱮᱥᱴᱟ ᱨᱮᱫᱚ ᱪᱮᱫ ᱫᱳᱥ ᱵᱟᱝ? ᱨᱚᱦᱚᱭ ᱤᱧ ᱥᱮᱬᱟᱭᱮᱫᱟ, ᱛᱚᱞᱟ ᱛᱩᱫ ᱤᱧ ᱥᱮᱬᱟᱭᱮᱫᱟ᱾ ᱟᱜᱮᱨ ᱵᱚᱪᱷᱚᱨ ᱠᱚᱦᱚᱸᱧ ᱨᱚᱦᱚᱭ ᱵᱟᱲᱟ ᱟᱠᱟᱫᱟ, ᱛᱟᱨ ᱟᱜᱮᱨ ᱵᱚᱪᱷᱚᱨ, ᱢᱟᱱᱮ ᱯᱨᱚᱛᱤ ᱵᱚᱪᱷᱚᱨ ᱜᱮ ᱠᱟᱹᱴᱤᱡ ᱠᱟᱹᱴᱤᱡ ᱫᱚ ᱨᱚᱦᱚᱭ ᱛᱩᱫ ᱨᱚᱦᱚᱭ ᱫᱚ ᱫᱷᱩᱨᱟᱹᱣ ᱫᱚᱧ ᱫᱷᱩᱨᱟᱹᱣ ᱟᱠᱟᱱᱟ᱾ ᱟᱫᱚ ᱳᱭ ᱟᱨᱠᱤ ᱨᱚᱦᱚᱭ ᱵᱟᱲᱟ ᱠᱟᱜ, ᱠᱷᱮᱛ ᱵᱷᱤᱛᱤᱨ ᱨᱮᱜᱮ ᱛᱚᱧ ᱨᱚᱦᱚᱭᱮᱫᱟ, ᱮᱴᱟᱜ ᱨᱮᱫᱚ ᱵᱟᱹᱧ ᱨᱚᱦᱚᱭᱮᱫᱟ ᱥᱮ᱾ ᱮᱴᱟᱜ ᱟᱞᱮᱭᱟᱜ ᱠᱷᱮᱛ ᱨᱮᱜᱮᱧ ᱨᱚᱦᱚᱭᱮᱫᱟ, ᱮᱴᱟᱜ ᱦᱚᱲᱟᱜ ᱠᱷᱮᱛ ᱨᱮᱦᱚᱸ ᱵᱟᱹᱧ ᱨᱚᱦᱚᱭᱮᱫᱟ, ᱟᱨ ᱟᱞᱮᱭᱟᱜ ᱛᱚᱞᱟ ᱜᱤᱧ ᱨᱚᱦᱚᱭᱮᱫᱟ᱾ ᱵᱤᱫ ᱵᱟᱲᱟ ᱠᱟᱜ ᱠᱟᱹᱱᱟᱹᱧ ᱡᱟᱦᱟᱸ ᱞᱮᱠᱟ ᱜᱮ, ᱵᱤᱫ ᱠᱟᱛᱮ ᱛᱟᱦᱮᱸ ᱞᱮᱱᱠᱷᱟᱱ ᱫᱚ ᱫᱟᱨᱮᱜ ᱜᱮᱭᱟ ᱦᱟᱸᱜ, ᱡᱟᱦᱟᱸ ᱞᱮᱠᱟ ᱜᱮ ᱦᱩᱲᱩ ᱦᱚᱸ ᱡᱚᱜ ᱜᱮᱭᱟ, ᱦᱮᱸ ᱥᱮ ᱵᱟᱝ? ᱛᱚ ᱡᱟᱠ ᱜᱮ, ᱪᱚᱞᱚ ᱚᱲᱟᱜ ᱪᱟᱞᱟᱣ ᱦᱩᱭ ᱞᱮᱱ ᱜᱮ, ᱟᱹᱰᱤ ᱡᱳᱨ ᱴᱟᱭᱟᱨᱰ ᱜᱮ ᱟᱹᱭᱠᱟᱹᱜ ᱠᱟᱱᱟ᱾ ᱟᱨ ᱱᱤᱛᱚᱜ ᱫᱚ ᱪᱟᱞᱟᱣ ᱠᱟᱛᱮ ᱛᱩᱯᱩᱱ ᱦᱩᱭᱩᱜᱼᱟ, ᱛᱩᱯᱩ ᱠᱟᱛᱮ ᱡᱚᱢ ᱠᱟᱛᱮ ᱛᱷᱚᱲᱟ ᱨᱮᱥᱴ ᱠᱟᱛᱮ ᱩᱱ ᱫᱚ ᱦᱤᱡᱩᱜ ᱠᱷᱟᱡ ᱦᱤᱡᱩᱜ ᱦᱩᱭᱩᱜᱼᱟ ᱛᱚᱞᱟ ᱛᱩᱫ, ᱟᱨ ᱵᱟᱠᱷᱟᱱ ᱫᱚ ᱵᱟᱝ᱾ ᱤᱧ ᱟᱨ ᱦᱚᱯᱚᱱᱴᱟ ᱫᱚ ᱚᱲᱟᱜ ᱞᱤᱧ ᱪᱟᱞᱟᱜ ᱠᱟᱱᱟ, ᱟᱨ ᱢᱟ ᱛᱟᱹᱠᱤᱱ, ᱢᱟ ᱟᱨ ᱥᱚᱧᱡᱚᱞᱤ ᱫᱚ ᱠᱟᱹᱴᱤᱡ ᱛᱚᱞᱟ ᱠᱤᱱ ᱛᱩᱫ ᱟᱹᱠᱤᱱ᱾ ᱩᱱᱠᱤᱱ ᱛᱚᱨᱟ ᱠᱤᱱ ᱟᱬᱜᱚ ᱠᱟᱱᱟ ᱠᱤᱱ ᱪᱮᱫ ᱠᱷᱮᱛ ᱨᱮ᱾ ᱟᱨ ᱛᱤᱱᱟᱹᱜ ᱫᱟᱜ ᱡᱚᱢᱟᱣ ᱠᱟᱱᱟ ᱳᱭ ᱠᱷᱮᱛ ᱨᱮᱯᱮ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟᱴᱟᱜ ᱠᱷᱮᱛ ᱨᱮᱫᱚ ᱫᱟᱜ ᱢᱮᱱᱟᱜᱼᱟ, ᱠᱤᱱᱛᱩ ᱱᱚᱜᱼᱚᱭ ᱱᱚᱣᱟᱴᱟᱜ ᱠᱷᱮᱛ ᱨᱮᱫᱚ ᱫᱟᱜ ᱵᱟᱹᱱᱩᱜᱼᱟ᱾ ᱢᱟᱱᱮ ᱚᱱᱠᱟ ᱜᱮ ᱫᱟᱜ ᱫᱟ ᱟᱨᱠᱤ, ᱢᱟᱱᱮ ᱦᱟᱱᱟᱴᱟᱜ ᱠᱷᱮᱛ ᱨᱮᱦᱚᱸ ᱫᱟᱜ ᱢᱮᱱᱟᱜᱼᱟ, ᱛᱚ ᱱᱚᱣᱟᱴᱟᱜ ᱠᱷᱮᱛ ᱨᱮᱫᱚ ᱫᱟᱜ ᱵᱟᱹᱱᱩᱜᱼᱟ᱾ ᱪᱤᱠᱟᱹᱛᱮ ᱪᱚ ᱚᱱᱠᱟ ᱫᱚ, ᱡᱟᱠ ᱜᱮ, ᱚᱱᱟ ᱫᱚ ᱪᱤᱠᱟᱹᱛᱮᱢ ᱵᱩᱡᱟ, ᱯᱨᱚᱠᱤᱛᱤᱨ ᱠᱷᱮᱞᱟ ᱱᱚᱣᱟ ᱠᱚᱫᱚ᱾ ᱛᱚ ᱡᱟᱠ ᱜᱮ, ᱪᱚᱞᱚ ᱛᱟᱦᱞᱮ ᱚᱲᱟᱜ ᱪᱟᱞᱟᱣ ᱦᱩᱭ ᱞᱮᱱ ᱜᱮ᱾ ᱟᱫᱚ ᱪᱮᱫ, ᱨᱚᱦᱚᱭ ᱯᱮ ᱟᱯᱮ ᱦᱚᱸ, ᱤᱧ ᱦᱚᱸ ᱨᱚᱦᱚᱭ ᱟᱠᱟᱫ ᱨᱤᱧ ᱛᱟᱦᱮᱱᱟ᱾ ᱟᱨ ᱠᱚᱢᱮᱱᱴ ᱠᱟᱛᱮ ᱞᱟᱹᱭ ᱯᱮ ᱨᱚᱦᱚᱭ ᱠᱚᱧ ᱜᱟᱱ ᱮᱫᱟ ᱥᱮ ᱵᱟᱝ᱾ ᱠᱟᱹᱴᱤᱡ ᱥᱞᱳᱧ ᱨᱚᱦᱚᱭᱮᱫᱟ, ᱛᱚ ᱠᱟᱹᱴᱤᱡ ᱥᱯᱤᱰ ᱦᱩᱭᱩᱜᱼᱟ᱾ ᱛᱚ ᱛᱮᱦᱮᱧ ᱫᱚ ᱤᱧ ᱨᱚᱦᱚᱭ ᱨᱮᱱᱟᱜ ᱵᱷᱤᱰᱤᱭᱳ ᱦᱚᱸ ᱵᱟᱹᱧ ᱥᱮᱭᱟᱨ ᱫᱟᱲᱮᱭᱟᱜ ᱯᱮᱭᱟ᱾ ᱛᱚ ᱜᱟᱯᱟ ᱡᱚᱠᱷᱚᱱ ᱚᱱᱴᱟᱜ ᱠᱷᱮᱛ ᱞᱮ ᱨᱚᱦᱚᱭᱟ, ᱛᱚ ᱪᱮᱥᱴᱟᱭᱟᱹᱧ ᱟᱯᱮ ᱥᱟᱞᱟᱜ ᱵᱷᱤᱰᱤᱭᱳ ᱥᱮᱭᱟᱨ ᱨᱮᱱᱟᱜ᱾ ᱮᱠᱪᱩᱭᱮᱞᱤ ᱤᱧ ᱫᱚᱧ ᱨᱚᱦᱚᱭᱟ, ᱛᱚ ᱛᱩᱞᱟᱹᱣ ᱟᱹᱧᱟᱭ ᱚᱠᱚᱭ? ᱦᱚᱯᱚᱱᱴᱟ ᱢᱟ ᱛᱚ, ᱜᱚᱜᱚ ᱢᱟ ᱛᱚ ᱛᱩᱞᱟᱹᱣ ᱵᱟᱭ ᱫᱟᱲᱮᱭᱟᱜᱼᱟ᱾ ᱟᱨ ᱦᱚᱯᱚᱱᱴᱟ ᱫᱚ ᱩᱱᱤ ᱛᱚ ᱠᱟᱹᱢᱤ ᱵᱟᱲᱟᱭᱟ ᱦᱤᱱᱟᱹ ᱱᱤᱭᱟᱹ, ᱛᱟᱦᱚᱞᱮ ᱩᱱᱤ ᱫᱚ ᱦᱚᱸ ᱡᱳᱨ ᱠᱟᱛᱮ ᱵᱟᱹᱧ ᱢᱮᱱ ᱫᱟᱲᱮᱭᱟᱭᱟ ᱡᱮ ᱦᱚᱯᱚᱱᱴᱟ ᱢᱟ ᱵᱷᱤᱰᱤᱭᱳ, ᱢᱟᱱᱮ ᱵᱷᱤᱰᱤᱭᱳᱧ ᱢᱮ ᱢᱮᱱᱛᱮ᱾ ᱛᱚ ᱚᱱᱟ ᱦᱚᱛᱮᱡ ᱛᱮ ᱟᱫᱚ ᱵᱷᱤᱰᱤᱭᱳ ᱦᱚᱸ ᱵᱟᱝ ᱦᱩᱭ ᱞᱮᱱᱟ ᱟᱨᱠᱤ᱾ ᱛᱚ ᱡᱟᱠ ᱜᱮ, ᱡᱟᱦᱟᱸ ᱛᱤᱥ ᱵᱟᱝ ᱡᱟᱦᱟᱸ ᱛᱤᱥ ᱯᱮ ᱧᱮᱞᱤᱧ ᱜᱮᱭᱟ ᱯᱮ, ᱡᱩᱫᱤ ᱤᱧ ᱥᱟᱶ ᱨᱮᱯᱮ ᱛᱟᱦᱮᱱᱟ ᱯᱮ, ᱧᱮᱞᱤᱧ ᱜᱮᱭᱟ ᱯᱮ ᱪᱮᱫ ᱠᱟᱧ ᱨᱚᱦᱚᱭᱟ ᱠᱷᱮᱛᱮ ᱢᱮᱛᱮ, ᱠᱷᱮᱛᱮ ᱢᱮᱛᱮ᱾ ᱛᱚ ᱴᱷᱤᱠ ᱜᱮᱭᱟ, ᱪᱚᱞᱚ᱾